ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱵᱷᱚᱸᱡᱽ ᱫᱤᱥᱚᱢ, ᱳᱰᱤᱥᱟ ᱯᱚᱱᱚᱛ᱾ ᱟᱫᱚ ᱦᱳᱭ, ᱱᱚᱜᱼᱚᱭ ᱯᱮ ᱵᱟᱲᱟᱭ ᱟᱠᱟᱫ ᱜᱮ ᱛᱟᱦᱮᱸᱫ, ᱩᱲᱤᱥᱥᱟ ᱟᱥᱮᱠᱟ ᱥᱟᱶᱛᱮ 15ᱴᱤ ᱥᱚᱝᱜᱚᱴᱷᱚᱱ ᱡᱟᱦᱟᱸ ᱢᱮᱥᱟ ᱠᱟᱛᱮ ᱵᱟᱹᱨᱯᱟᱫᱟ ᱜᱚᱨᱟᱢ ᱨᱮ ᱢᱟᱦᱟᱢᱟᱹᱱ ᱪᱚᱱᱫᱚᱱ ᱵᱟᱥᱠᱮ, ᱰᱚᱠᱴᱚᱨ ᱪᱚᱱᱫᱚᱱ ᱵᱟᱥᱠᱮ ᱥᱟᱶᱛᱮ ᱜᱳᱵᱤᱱᱫᱚ ᱢᱟᱹᱡᱷᱤ, ᱩᱱᱤ ᱚᱱᱚᱞᱤᱭᱟᱹ, ᱩᱱᱠᱤᱱ ᱛᱩᱞᱩᱡ ᱚᱲᱟᱜ ᱫᱷᱟᱲᱟ ᱪᱟᱞᱟᱣ ᱦᱩᱭ ᱞᱮᱱᱟ᱾ ᱩᱱᱠᱤᱱ ᱠᱤᱱ ᱚᱞ ᱞᱮᱜᱼᱟ ᱥᱴᱮᱴᱢᱮᱱᱴ ᱨᱮ, ᱱᱤᱭᱩᱡᱽ ᱥᱴᱮᱴᱢᱮᱱᱴ ᱨᱮ ᱠᱤ ᱵᱷᱟᱨᱚᱛ ᱫᱤᱥᱚᱢ ᱨᱮᱱ ᱥᱟᱱᱟᱢ ᱟᱹᱫᱤᱵᱟᱹᱥᱤ ᱫᱚᱠᱚ ᱦᱤᱱᱫᱩ ᱠᱟᱱᱟ ᱢᱮᱱᱛᱮ᱾ ᱤᱠᱷᱟᱹᱱ ᱰᱚᱠᱴᱚᱨ ᱪᱚᱱᱫᱚᱱ ᱜᱚᱢᱠᱮ ᱛᱤᱠᱤᱱ ᱫᱚ ᱧᱟᱯᱟᱢ ᱠᱟᱛᱮ ᱟᱹᱠᱤᱱ ᱥᱴᱮᱴᱢᱮᱱᱴ ᱠᱤᱱ ᱚᱞ ᱠᱮᱜᱼᱟ, ᱥᱟᱹᱨᱤᱜᱮ ᱚᱱᱟ ᱟᱨᱮᱥᱮᱥ ᱢᱤᱴᱤᱝ ᱨᱮᱫᱚ ᱵᱟᱝᱠᱤᱱ ᱛᱟᱦᱮᱸ ᱠᱟᱱᱟ, ᱟᱹᱠᱤᱱ ᱫᱚ ᱪᱮᱫ ᱦᱚᱸ ᱵᱟᱹᱠᱤᱱ ᱢᱮᱱ ᱟᱠᱟᱫ ᱛᱟᱦᱮᱸᱫ᱾ ᱱᱤᱭᱩᱡᱽ ᱤᱫᱤ ᱠᱟᱛᱮ ᱪᱮᱫ ᱦᱚᱸ ᱵᱟᱹᱠᱤᱱ ᱢᱮᱱ ᱟᱠᱟᱫᱼᱟ, ᱪᱮ ᱵᱟᱝ ᱟᱹᱫᱤᱵᱟᱹᱥᱤᱭᱟᱜ ᱫᱷᱚᱨᱚᱢ ᱤᱫᱤ ᱠᱟᱛᱮ, ᱥᱟᱨᱱᱟ ᱫᱷᱚᱨᱚᱢ ᱤᱫᱤ ᱠᱟᱛᱮ ᱪᱮᱫ ᱦᱚᱸ ᱵᱟᱹᱠᱤᱱ ᱢᱮᱱ ᱟᱠᱟᱫᱼᱟ᱾ ᱚᱱᱟ ᱨᱤᱴᱤᱱ ᱦᱚᱸ ᱚᱞ ᱠᱟᱛᱮ ᱠᱤᱱ ᱮᱢ ᱠᱮᱜᱼᱟ᱾ ᱥᱟᱨᱦᱟᱣ ᱜᱮ᱾ ᱤᱠᱷᱟᱹᱱ ᱜᱳᱵᱤᱱᱫᱚ ᱵᱟᱥᱠᱮ ᱜᱚᱢᱠᱮ ᱛᱤᱠᱤᱱ ᱫᱚ ᱵᱟᱝᱞᱮ ᱧᱟᱢ, ᱥᱚᱨᱤ, ᱜᱳᱵᱤᱱᱫᱚ ᱢᱟᱹᱡᱷᱤ ᱜᱚᱢᱠᱮ ᱛᱤᱠᱤᱱ ᱥᱚᱨᱮᱱᱚᱜᱼᱟ ᱠᱤᱱ᱾ ᱜᱳᱵᱤᱱᱫᱚ ᱢᱟᱹᱡᱷᱤ ᱜᱚᱢᱠᱮ ᱛᱤᱠᱤᱱ ᱫᱚ ᱩᱱᱠᱤᱱ ᱵᱟᱝᱞᱮ ᱧᱟᱢ ᱞᱮᱫ ᱠᱤᱱᱟ᱾ ᱩᱱᱠᱤᱱ ᱫᱚ ᱵᱷᱩᱵᱽᱱᱮᱥᱚᱨ ᱵᱟᱡᱟᱨ ᱪᱮ ᱚᱠᱟ ᱠᱤᱱ ᱪᱟᱞᱟᱣ ᱞᱮᱱᱟ, ᱪᱮ ᱠᱤᱱ ᱩᱠᱩ ᱞᱮᱱᱟ, ᱵᱟᱞᱮ ᱴᱷᱤᱠᱟᱹ ᱠᱟᱱ ᱛᱟᱦᱮᱸᱫ᱾ ᱩᱱᱠᱤᱱ ᱫᱚ ᱵᱟᱞᱮ ᱧᱟᱢ ᱞᱮᱫ ᱠᱤᱱᱟ᱾ ᱟᱞᱮ ᱞᱮ ᱴᱷᱤᱠᱟᱹ ᱫᱟᱲᱮᱭᱟᱫᱟ ᱩᱱᱠᱤᱱ ᱜᱮ ᱱᱚᱣᱟ ᱥᱴᱮᱴᱢᱮᱱᱴ ᱠᱤᱱ ᱮᱢ ᱟᱠᱟᱫᱼᱟ ᱟᱨ ᱪᱚᱱᱫᱚᱱ ᱢᱩᱨᱢᱩ ᱜᱚᱢᱠᱮ ᱛᱤᱠᱤᱱ ᱠᱤᱱ ᱢᱮᱥᱟ ᱞᱮᱫ ᱠᱤᱱᱟ ᱡᱮ ᱵᱟᱝᱟ ᱥᱴᱮᱴᱢᱮᱱᱴ ᱮᱢ ᱨᱮ ᱡᱮ ᱟᱹᱞᱤᱧ ᱞᱤᱧ ᱢᱮᱱ ᱟᱠᱟᱫᱼᱟ ᱦᱤᱱᱫᱩ ᱠᱟᱱᱟ ᱠᱤᱱ ᱟᱹᱫᱤᱵᱟᱹᱥᱤ᱾ ᱛᱚ ᱩᱱᱠᱤᱱ ᱜᱳᱵᱤᱱᱫᱚ ᱢᱟᱹᱡᱷᱤ ᱜᱚᱢᱠᱮ ᱛᱤᱠᱤᱱ ᱫᱚ ᱵᱟᱲᱟᱭ ᱧᱟᱢ ᱟᱠᱟᱱᱟ ᱵᱟᱝᱢᱟ 6-7 ᱛᱟᱹᱨᱤᱠᱷ ᱦᱤᱞᱳᱜ ᱟᱡᱤᱡ ᱦᱚᱯᱚᱱ ᱵᱷᱳᱭᱨᱚᱵ ᱧᱩᱛᱩᱢᱟᱱᱤᱡ ᱫᱚ ᱫᱤᱠᱩ ᱠᱩᱲᱤ ᱥᱟᱞᱟᱜ ᱮ ᱵᱟᱯᱞᱟ ᱠᱮᱫᱮᱭᱟ ᱦᱳᱴᱮᱞ ᱨᱮᱥᱤᱰᱮᱱᱥᱤ ᱨᱮ, ᱵᱷᱩᱵᱽᱱᱮᱥᱚᱨ, ᱤᱥᱠᱚᱱ ᱢᱚᱱᱫᱤᱨ ᱥᱩᱨ᱾ ᱫᱷᱩᱢᱫᱷᱟᱢ ᱵᱟᱵᱲᱮ ᱟᱱᱛᱮ ᱫᱤᱠᱩ ᱠᱩᱲᱤ ᱥᱟᱞᱟᱜ ᱮ ᱵᱟᱯᱞᱟ ᱠᱮᱫᱮᱭᱟ, ᱢᱟᱱᱮ ᱫᱤᱠᱩ ᱥᱟᱞᱟᱜ ᱮ ᱵᱟᱞᱟᱭᱮᱱᱟ᱾ ᱥᱟᱹᱨᱤᱜᱮ ᱩᱱᱤ ᱛᱮᱦᱮᱧ ᱯᱨᱚᱢᱟᱬ ᱠᱟᱛᱮ ᱫᱮᱠᱷᱟᱣ ᱠᱮᱜᱼᱟᱭ ᱡᱮ ᱥᱟᱹᱨᱤᱜᱮ ᱩᱱᱤ ᱫᱚ ᱦᱤᱱᱫᱩ ᱠᱟᱱᱟ ᱢᱮᱱᱛᱮ ᱟᱨ ᱦᱤᱱᱫᱩ ᱟᱠᱟᱱᱟ ᱢᱮᱱᱛᱮ᱾ ᱫᱩᱠ ᱵᱩᱡᱷᱟᱹᱜᱼᱟ ᱱᱚᱣᱟ ᱠᱷᱚᱱᱟᱜ ᱵᱤᱥᱛᱤ, ᱡᱩᱫᱤ ᱟᱢᱮᱢ ᱦᱤᱱᱫᱩᱜ ᱠᱟᱱᱟ, ᱦᱤᱱᱫᱩᱜ ᱢᱮ ᱵᱟᱹᱵᱩ, ᱟᱢ ᱥᱟᱶᱛᱮ ᱟᱹᱫᱤᱵᱟᱹᱥᱤ ᱟᱞᱚᱢ ᱦᱤᱱᱫᱩ ᱛᱟᱨᱟ ᱠᱚᱣᱟ᱾ ᱡᱟᱦᱟᱸ ᱚᱠᱛᱚ ᱨᱮ ᱥᱟᱨᱱᱟ ᱫᱷᱚᱨᱚᱢ ᱨᱮᱭᱟᱜ ᱜᱷᱚᱢᱚᱜᱷᱚᱴ ᱞᱟᱹᱲᱦᱟᱹᱭ ᱪᱟᱹᱞᱩ ᱟᱠᱟᱱᱟ ᱱᱚᱣᱟ ᱵᱷᱟᱨᱚᱛ ᱫᱤᱥᱚᱢ ᱨᱮ, ᱟᱹᱫᱤᱵᱟᱹᱥᱤ ᱠᱚᱣᱟᱜ, ᱟᱹᱫᱤᱢ ᱠᱚᱣᱟᱜ, ᱥᱟᱱᱛᱟᱲ ᱦᱚᱯᱚᱱ ᱠᱚᱣᱟᱜ, ᱱᱚᱣᱟ ᱚᱠᱛᱚ ᱨᱮ ᱟᱢ ᱥᱟᱱᱟᱢ ᱟᱹᱫᱤᱵᱟᱹᱥᱤᱢ ᱦᱤᱱᱫᱩ ᱠᱚᱣᱟ ᱪᱮᱫ ᱞᱟᱹᱜᱤᱫ? ᱚᱠᱚᱭ ᱦᱚᱠ ᱟᱨ ᱚᱫᱷᱤᱠᱟᱨ ᱪᱮ ᱟᱹᱭᱫᱟᱹᱨᱤ ᱮᱢᱟᱫ ᱢᱮᱭᱟ ᱟᱢ ᱫᱚ ᱱᱩᱠᱩ ᱥᱟᱱᱛᱟᱲ ᱦᱚᱯᱚᱱ ᱦᱤᱱᱫᱩ ᱵᱮᱱᱟᱣ ᱞᱟᱹᱜᱤᱫ ᱫᱚ? ᱚᱱᱟ ᱫᱩᱠ ᱵᱩᱡᱷᱟᱹᱜᱼᱟ᱾ ᱟᱨᱦᱚᱸ ᱢᱤᱫᱴᱟᱝ ᱫᱩᱠ ᱵᱩᱡᱷᱟᱹᱜᱼᱟ, ᱱᱩᱭ ᱥᱟᱱᱛᱟᱲ ᱞᱮᱠᱟ ᱧᱮᱞᱚᱜᱤᱡ, ᱥᱟᱱᱛᱟᱲ ᱯᱟᱹᱨᱤᱥ ᱦᱟᱛᱟᱣᱤᱡ ᱜᱳᱵᱤᱱᱫᱚ ᱥᱚᱨᱮᱱ, ᱜᱳᱵᱤᱱᱫᱚ ᱢᱟᱹᱡᱷᱤ, ᱱᱩᱭ ᱵᱷᱤᱛᱨᱤ ᱛᱮ ᱵᱟᱵᱲᱮ ᱪᱟᱵᱟ ᱟᱠᱟᱱᱟ᱾ ᱛᱚ ᱵᱷᱤᱛᱨᱤ ᱛᱮ ᱵᱟᱵᱲᱮ ᱪᱟᱵᱟ ᱟᱠᱟᱱᱟᱭ, ᱥᱟᱱᱛᱟᱲ ᱞᱮᱠᱟ ᱮᱠᱴᱤᱝ ᱠᱟᱛᱮ, ᱥᱟᱱᱛᱟᱲ ᱞᱮᱠᱟ ᱨᱩᱯ ᱫᱮᱠᱷᱟᱣ ᱠᱟᱛᱮ, ᱥᱟᱱᱛᱟᱲ ᱚᱱᱚᱞᱤᱭᱟᱹ ᱯᱟᱦᱴᱟ ᱥᱮᱫ ᱠᱷᱚᱱᱟᱜ ᱥᱟᱦᱤᱛᱛᱚ ᱮᱠᱟᱰᱮᱢᱤ ᱦᱚᱛᱮᱛᱮ ᱟᱡ ᱢᱤᱫᱴᱟᱝ ᱢᱟᱹᱱ ᱮ ᱧᱟᱢ ᱟᱠᱟᱫᱼᱟ, ᱮᱣᱟᱨᱰ ᱮ ᱧᱟᱢ ᱟᱠᱟᱫᱼᱟ᱾ ᱛᱚ ᱚᱱᱟ ᱟᱥᱮᱠᱟ ᱟᱹᱰᱤ ᱥᱚᱠᱛᱚᱭ ᱠᱩᱨᱩᱢᱩᱴᱩᱭᱮᱫᱼᱟ ᱚᱱᱟ ᱮᱣᱟᱨᱰ ᱡᱮᱢᱚᱱ ᱮᱢ ᱨᱩᱣᱟᱹᱲ ᱠᱟᱜ ᱢᱟ, ᱟᱨ ᱟᱡ ᱪᱮᱛᱟᱱ ᱨᱮ ᱟᱹᱰᱤ ᱩᱨᱤᱡ ᱮᱠᱥᱚᱱ ᱦᱟᱛᱟᱣ ᱞᱟᱹᱜᱤᱫ ᱱᱩᱭ ᱥᱩᱢᱩᱝ ᱫᱚ ᱵᱟᱝᱟ, ᱡᱟᱦᱟᱸ ᱜᱮ ᱠᱩᱢᱩᱴ ᱠᱚ ᱢᱤᱫ ᱟᱠᱟᱱ ᱱᱤᱛᱚᱜ 15ᱴᱤ ᱠᱩᱢᱩᱴ, 15ᱴᱤ ᱜᱟᱶᱛᱟ, ᱡᱟᱦᱟᱸ ᱜᱮ ᱱᱚᱣᱟ ᱩᱲᱤᱥᱥᱟ ᱨᱤᱱ ᱥᱟᱱᱟᱢ ᱠᱚ ᱛᱩᱞᱩᱡ ᱮᱠᱥᱚᱱ ᱦᱟᱛᱟᱣ ᱠᱟᱱᱟ ᱱᱤᱛᱚᱜ ᱫᱚ᱾ ᱟᱨ ᱯᱩᱪᱩᱡ ᱫᱚ ᱵᱟᱝ ᱜᱮ, ᱛᱚᱵᱮ ᱮᱱᱟᱝ ᱜᱮ ᱡᱚᱛᱚ ᱦᱚᱲ ᱵᱚᱱ ᱪᱮᱛᱟᱣᱱᱟᱜᱼᱟ ᱟᱨ ᱵᱚᱱ ᱪᱮᱸᱜᱷᱟᱜᱼᱟ᱾ ᱛᱚ ᱟᱞᱮ ᱞᱮ ᱱᱮᱦᱚᱨᱮᱫ ᱵᱤᱱᱟ ᱜᱳᱵᱤᱱᱫᱚ ᱥᱚᱨᱮᱱ, ᱜᱳᱵᱤᱱᱫᱚ ᱢᱟᱹᱡᱷᱤ ᱜᱚᱢᱠᱮ, ᱚᱱᱚᱞᱤᱭᱟᱹ, ᱟᱹᱵᱤᱱ ᱚᱱᱟ ᱤᱢᱤᱰᱤᱭᱮᱴ ᱚᱱᱟ ᱫᱚ ᱮᱢ ᱦᱟᱞᱟ ᱟᱞᱮ ᱵᱤᱱ, ᱟᱞᱮ ᱥᱟᱱᱛᱟᱲ ᱡᱟᱹᱛᱤᱭᱟᱜ ᱠᱟᱱᱟ, ᱟᱯᱮ ᱞᱮᱠᱟ ᱵᱟᱵᱲᱮ ᱠᱚᱣᱟᱜ ᱫᱚ ᱚᱱᱟ ᱫᱚ ᱵᱟᱝ ᱠᱟᱱᱟ ᱜᱮᱭᱟ᱾ ᱥᱟᱱᱛᱟᱲ ᱡᱟᱹᱛᱤᱭᱟᱜ ᱮᱣᱟᱨᱰ ᱠᱟᱱᱟ, ᱥᱟᱱᱛᱟᱲ ᱡᱟᱹᱛᱤ, ᱥᱟᱱᱛᱟᱲ ᱚᱱᱚᱞᱤᱭᱟᱹ ᱠᱚᱣᱟᱜ ᱮᱣᱟᱨᱰ ᱮᱢ ᱤᱫᱤ ᱟᱠᱟᱫᱼᱟ, ᱟᱢ ᱚᱱᱟ ᱟᱯᱚᱥ ᱨᱩᱣᱟᱹᱲ ᱠᱟᱜ ᱢᱮ, ᱩᱥᱟᱹᱨᱟ ᱟᱯᱚᱥ ᱨᱩᱣᱟᱹᱲ ᱠᱟᱜ ᱢᱮ᱾ ᱵᱟᱵᱲᱮᱭᱮᱱᱟᱢ, ᱡᱟᱦᱟᱸᱭᱮᱱᱟᱢ, ᱫᱤᱠᱩᱭᱮᱱᱟᱢ, ᱪᱷᱟᱹᱛᱤᱠᱮᱱᱟᱢ, ᱦᱤᱱᱫᱩᱭᱮᱱᱟᱢ, ᱤᱠᱷᱟᱹᱱ ᱟᱹᱫᱤᱵᱟᱹᱥᱤ ᱟᱞᱚᱢ ᱦᱤᱱᱫᱩ ᱠᱚᱣᱟ᱾ ᱛᱚ ᱚᱱᱟ ᱫᱩᱠ ᱵᱩᱡᱷᱟᱹᱜᱼᱟ᱾ ᱟᱨ ᱢᱤᱫᱴᱟᱝ ᱱᱚᱣᱟ ᱞᱮ ᱱᱮᱦᱚᱨ ᱛᱚᱨᱟ ᱢᱮᱭᱟ, ᱥᱟᱹᱨᱤᱜᱮ ᱡᱩᱫᱤ ᱟᱢᱮᱢ ᱦᱤᱱᱫᱩᱭᱮᱱᱟ, ᱱᱚᱣᱟ ᱟᱢ ᱯᱨᱚᱢᱟᱬ ᱢᱮ, ᱯᱨᱚᱢᱟᱬ ᱠᱟᱛᱮ ᱫᱮᱠᱷᱟᱣ ᱢᱮ᱾ ᱪᱟᱞᱟᱜ ᱢᱮ ᱯᱩᱨᱤ ᱡᱚᱜᱚᱱᱱᱟᱛᱷ ᱴᱮᱢᱯᱩᱞ, ᱵᱟᱝᱠᱷᱟᱱ ᱵᱷᱩᱵᱽᱱᱮᱥᱚᱨ ᱨᱮᱦᱚᱸ ᱪᱮᱫ ᱢᱚᱱᱫᱤᱨ ᱠᱚ ᱢᱮᱱᱟᱜ ᱟᱠᱟᱫ ᱜᱮᱭᱟ, ᱟᱨ ᱵᱟᱝᱠᱷᱟᱱ ᱵᱟᱨᱤᱯᱚᱫᱟ ᱨᱮᱢ ᱛᱟᱦᱮᱱ ᱠᱟᱱᱟ, ᱵᱟᱨᱤᱯᱚᱫᱟ ᱨᱮ ᱛᱟᱦᱮᱱ ᱠᱟᱱᱟ, ᱨᱚᱝᱜᱚ ᱯᱷᱮᱠᱴᱨᱤ ᱯᱟᱹᱪᱷᱞᱟᱹ ᱥᱮᱫ ᱨᱮ ᱟᱹᱛᱩ, ᱚᱸᱰᱮᱢ ᱵᱚᱥᱠᱚᱫ ᱠᱟᱛᱮ ᱢᱮᱱᱟᱜ ᱟᱠᱟᱫ ᱢᱮᱭᱟ᱾ ᱟᱢ ᱵᱟᱨᱤᱯᱚᱫᱟ ᱨᱮ ᱢᱚᱱᱫᱤᱨ ᱪᱟᱞᱟᱜ ᱢᱮ, ᱩᱱᱠᱩ ᱵᱟᱵᱲᱮ ᱵᱟᱫ ᱠᱟᱛᱮ ᱟᱢ ᱵᱚᱸᱜᱟᱭ ᱢᱮ᱾ ᱟᱢ ᱵᱟᱠᱷᱮᱬ ᱢᱮ, ᱟᱢ ᱵᱚᱸᱜᱟᱭ ᱢᱮ ᱠᱚ ᱫᱩᱲᱩᱵ ᱦᱚᱪᱚᱣᱟᱢ ᱠᱟᱱᱟ ᱪᱮ? ᱫᱩᱲᱩᱵ ᱦᱚᱪᱚᱣᱟᱯᱮ ᱠᱟᱱᱟ ᱪᱮ ᱠᱚ, ᱫᱩᱲᱩᱵ ᱦᱚᱪᱚᱣᱟᱢ ᱠᱟᱱᱟ ᱪᱮ ᱠᱚ, ᱵᱟᱠᱷᱮᱬ ᱦᱚᱪᱚᱣᱟᱢ ᱠᱟᱱᱟ ᱪᱮ ᱠᱚ ᱵᱟᱵᱽᱲᱮ ᱵᱚᱫᱚᱞ ᱛᱮ? ᱡᱟᱱᱟᱢ ᱟᱹᱛᱩ ᱢᱟᱛᱟᱢ ᱦᱩᱭᱩᱜ ᱠᱟᱱᱟ ᱟᱢᱟᱜ ᱵᱚᱦᱚᱲᱫᱟ ᱵᱞᱚᱠ, ᱵᱚᱦᱚᱲᱫᱟ᱾ ᱵᱚᱦᱚᱲᱫᱟ ᱨᱮᱦᱚᱸ ᱢᱚᱱᱫᱤᱨ ᱢᱮᱱᱟᱜᱼᱟ, ᱚᱸᱰᱮ ᱪᱟᱞᱟᱜ ᱢᱮᱥᱮ, ᱵᱟᱵᱽᱲᱮ ᱰᱷᱟᱠᱟ ᱥᱟᱦᱟ ᱠᱟᱛᱮ ᱟᱢ ᱫᱩᱲᱩᱵ ᱢᱮ ᱠᱚ ᱫᱩᱲᱩᱵ ᱦᱚᱪᱚᱣᱟᱢ ᱠᱟᱱᱟ ᱪᱮ, ᱟᱢᱮᱢ ᱵᱟᱠᱷᱮᱬ ᱫᱟᱲᱮᱭᱟᱜ ᱠᱟᱱᱟ ᱪᱮ? ᱡᱟᱦᱟᱸ ᱛᱤᱱᱟᱹᱜ ᱜᱮ ᱦᱤᱱᱫᱩᱜ ᱢᱮ, ᱡᱟᱦᱟᱸ ᱛᱤᱱᱟᱹᱜ ᱜᱮ ᱨᱤᱠᱟᱹᱭ ᱢᱮ ᱥᱟᱱᱛᱟᱲ ᱟᱹᱠᱷᱨᱤᱧ ᱞᱟᱹᱜᱤᱫ, ᱛᱤᱥ ᱦᱚᱸ ᱵᱟᱢ ᱦᱤᱱᱫᱩ ᱫᱟᱲᱮᱭᱟᱜᱼᱟ, ᱛᱤᱥ ᱦᱚᱸ ᱵᱟᱢ ᱦᱤᱱᱫᱩ ᱫᱟᱲᱮᱭᱟᱜᱼᱟ᱾ ᱟᱢ ᱫᱚᱠᱚ ᱫᱮᱞᱟ ᱟᱢᱟ, ᱱᱚᱣᱟ ᱠᱷᱟᱹᱛᱤᱨ ᱟᱹᱥᱩᱞ ᱜᱩᱸᱰᱨᱤ ᱠᱚ ᱵᱮᱱᱟᱣ ᱠᱟᱢᱟ᱾ ᱩᱱᱠᱩ ᱯᱟᱹᱴᱠᱟᱹᱨ ᱪᱮ ᱵᱟᱹᱪᱠᱟᱹᱨ ᱡᱟᱦᱟᱸ ᱞᱮᱠᱟ ᱟᱹᱥᱩᱞ ᱜᱩᱸᱰᱨᱤ ᱠᱷᱟᱧᱪᱟ ᱨᱮᱠᱚ ᱫᱚᱦᱚ ᱠᱟᱠᱚᱣᱟ ᱟᱨ ᱮᱴᱟᱜ ᱜᱩᱸᱰᱨᱤ ᱠᱚ ᱯᱟᱹᱥᱤ ᱦᱚᱪᱚ ᱠᱚᱣᱟ, ᱡᱟᱥᱴ ᱚᱱᱠᱟ ᱜᱮ ᱟᱢ ᱟᱹᱥᱩᱞ ᱜᱩᱸᱰᱨᱤ ᱠᱚ ᱫᱚᱦᱚ ᱟᱠᱟᱫ ᱢᱮᱭᱟ ᱟᱨ ᱠᱚ ᱵᱮᱱᱟᱣᱮᱫ ᱢᱮᱭᱟ, ᱡᱮᱢᱚᱱ ᱥᱟᱱᱛᱟᱲᱮᱢ ᱯᱟᱹᱥᱤ ᱦᱚᱪᱚ ᱠᱚᱣᱟ ᱢᱮᱱᱛᱮ᱾ ᱤᱠᱷᱟᱹᱱ ᱵᱟᱝ, ᱱᱤᱛᱚᱜ ᱡᱚᱛᱚ ᱥᱟᱱᱛᱟᱲ ᱠᱚ ᱪᱮᱸᱜᱷᱟᱜ ᱠᱟᱱᱟ, ᱴᱷᱤᱠᱟᱹᱭᱮᱫ ᱵᱮᱱᱟ ᱠᱚ᱾ ᱟᱨ ᱱᱤᱱᱟᱹᱜ ᱵᱟᱲᱟᱭ ᱫᱚᱦᱚ ᱠᱟᱜ ᱵᱤᱱ, ᱟᱹᱥᱩᱞ ᱜᱩᱸᱰᱨᱤ ᱫᱚ ᱱᱤᱛᱚᱜ ᱫᱚ ᱟᱞᱚᱵᱤᱱ ᱥᱟᱡᱟᱣᱟ ᱟᱨ ᱵᱟᱝ ᱠᱚ ᱯᱟᱹᱥᱤᱜᱼᱟ᱾ ᱩᱱᱟᱹᱜ ᱫᱚ ᱦᱟᱸᱜ ᱟᱞᱚᱵᱤᱱ ᱩᱭᱦᱟᱹᱨᱟ, ᱩᱱᱟᱹᱜ ᱫᱚ ᱵᱟᱞᱮ ᱵᱚᱠᱟᱦᱟ ᱯᱟᱞᱮ, ᱡᱟᱦᱟᱸ ᱛᱤᱱᱟᱹᱜ ᱟᱹᱵᱤᱱ ᱵᱤᱱ ᱩᱭᱦᱟᱹᱨᱮᱫ ᱞᱮᱭᱟ᱾ ᱟᱨ ᱩᱱᱟᱹᱜ ᱦᱚᱸ ᱵᱟᱞᱮ ᱥᱮᱭᱟᱱᱟ ᱡᱟᱦᱟᱸ ᱛᱤᱱᱟᱹᱜ ᱟᱞᱮ ᱛᱮᱞᱮ ᱩᱭᱦᱟᱹᱨᱚᱜ ᱠᱟᱱᱟ᱾ ᱛᱚ ᱜᱚᱢᱠᱮ ᱠᱚ, ᱫᱤᱥᱚᱢ ᱦᱚᱲ ᱠᱚ, ᱟᱨᱦᱚᱸᱧ ᱱᱮᱦᱚᱨᱮᱫ ᱯᱮ ᱛᱟᱵᱚᱱᱟ, ᱱᱚᱜᱼᱚᱭ ᱱᱚᱣᱟ ᱵᱷᱤᱰᱤᱭᱳ ᱛᱟᱞᱟ ᱨᱮᱜᱮ ᱱᱚᱜᱼᱚᱭ ᱟᱹᱠᱤᱱᱟᱜ ᱯᱷᱳᱴᱳ, ᱵᱟᱯᱞᱟ ᱨᱮᱭᱟᱜ ᱯᱷᱳᱴᱳ ᱠᱚ ᱱᱚᱜᱼᱚᱭ ᱯᱮ ᱧᱮᱞᱮᱫ ᱛᱟᱵᱮᱱᱟ, ᱥᱤᱱ ᱯᱮ ᱧᱮᱞᱮᱫ ᱛᱟᱵᱮᱱᱟ᱾ ᱱᱩᱭ ᱯᱮ ᱧᱮᱞᱮ ᱠᱟᱱᱟ, ᱱᱩᱭ ᱫᱚ ᱜᱳᱵᱤᱱᱫᱚ ᱢᱟᱹᱡᱷᱤ, ᱜᱳᱵᱤᱱᱫᱚ ᱥᱚᱨᱮᱱ, ᱯᱟᱹᱨᱤᱥ ᱫᱚᱠᱚ ᱥᱚᱨᱮᱱᱚᱜᱼᱟ᱾ ᱟᱡ ᱦᱚᱯᱚᱱᱮ ᱵᱟᱯᱞᱟ ᱠᱮᱫᱮᱭᱟ ᱫᱤᱠᱩ ᱥᱟᱞᱟᱜ, ᱢᱟᱱᱮ ᱵᱟᱵᱽᱲᱮ ᱥᱟᱞᱟᱜ, ᱵᱟᱞᱟᱭᱟᱭᱮᱱᱟᱭ, ᱯᱷᱩᱞ ᱢᱟᱛᱨᱟ ᱨᱮ ᱦᱤᱱᱫᱩ ᱪᱟᱵᱟᱭᱮᱱᱟᱭ᱾ ᱱᱩᱭ ᱫᱚ ᱡᱟᱦᱮᱨ ᱜᱟᱲ ᱟᱞᱚᱯᱮ ᱵᱚᱞᱚ ᱦᱚᱪᱚᱣᱟᱭᱟ, ᱡᱩᱴᱷᱟᱹᱜᱼᱟ, ᱡᱩᱴᱷᱟᱹ ᱢᱟᱴᱷᱟᱜᱼᱟ, ᱡᱟᱦᱮᱨ ᱜᱟᱲ ᱡᱩᱴᱷᱟᱹ ᱢᱟᱴᱷᱟᱜᱼᱟ᱾ ᱫᱷᱚᱨᱚᱢ ᱟᱠᱷᱲᱟ ᱟᱞᱚᱯᱮ ᱫᱩᱲᱩᱵ ᱦᱚᱪᱚᱣᱟᱭᱟ, ᱫᱷᱚᱨᱚᱢ ᱟᱠᱷᱲᱟ ᱡᱩᱴᱷᱟᱹᱜᱼᱟ᱾ ᱚᱠᱚᱭ ᱚᱲᱟᱜ ᱦᱚᱸ ᱟᱞᱚᱯᱮ ᱵᱚᱞᱚ ᱦᱚᱪᱚᱣᱟᱭᱟ᱾ ᱡᱩᱫᱤ ᱵᱚᱞᱚᱭᱮᱱᱟᱭ ᱵᱮᱵᱷᱩᱞ ᱛᱮ, ᱜᱩᱨᱤᱡ ᱫᱟᱜ ᱛᱮ ᱛᱤᱨᱯᱤ ᱛᱟᱵᱚᱱ ᱯᱮ᱾ ᱱᱩᱭ ᱫᱚ ᱩᱱᱟᱹᱜ ᱡᱳᱨ ᱡᱩᱴᱷᱟᱹ ᱢᱟᱴᱷᱟ ᱪᱟᱵᱟ ᱟᱠᱟᱱᱟ, ᱱᱩᱭ ᱜᱳᱵᱤᱱᱫᱚ ᱢᱟᱹᱡᱷᱤ, ᱜᱳᱵᱤᱱᱫᱚ ᱥᱚᱨᱮᱱ᱾ ᱟᱢ ᱥᱩᱢᱩᱝ ᱜᱮ ᱟᱢᱮᱢ ᱪᱟᱹᱠᱨᱤ ᱠᱟᱱᱟ, ᱵᱮᱝᱠ ᱨᱮᱢ ᱪᱟᱹᱠᱨᱤ ᱠᱮᱜᱼᱟ, ᱟᱢ ᱥᱩᱢᱩᱝ ᱜᱮᱢ ᱢᱟᱨᱟᱝ ᱦᱚᱲ ᱜᱚᱫ ᱮᱱᱟ, ᱟᱢ ᱥᱩᱢᱩᱝ ᱜᱮᱢ ᱠᱤᱥᱟᱹᱬ ᱟᱠᱟᱱᱟ, ᱟᱢ ᱥᱩᱢᱩᱝ ᱜᱮᱢ ᱢᱟᱨᱟᱝ ᱟᱠᱟᱱᱟ᱾ ᱥᱟᱱᱛᱟᱲ ᱡᱟᱹᱛᱤ ᱫᱚ ᱜᱚᱨᱚᱵᱮ ᱵᱩᱡᱷᱟᱹᱣᱟ᱾ ᱟᱵᱚ ᱞᱮᱠᱟᱱ ᱟᱵᱚᱨᱮᱱ ᱦᱚᱲ ᱡᱩᱫᱤ ᱞᱟᱯᱷᱟᱝ ᱰᱟᱹᱨ ᱛᱮᱯᱮ ᱪᱟᱞᱟᱜ ᱛᱟᱵᱚᱱᱟ, ᱟᱹᱰᱤ ᱢᱟᱨᱟᱝ ᱢᱟᱨᱟᱝ ᱦᱚᱲ ᱯᱮ ᱵᱮᱱᱟᱣ ᱛᱟᱵᱚᱱᱟ, ᱜᱚᱨᱚᱵᱮ ᱵᱩᱡᱷᱟᱹᱣᱟ ᱡᱟᱹᱛᱤ, ᱥᱟᱱᱛᱟᱲ ᱡᱟᱹᱛᱤ ᱜᱚᱨᱚᱵᱟᱭ᱾ ᱟᱨ ᱟᱯᱮ ᱫᱚ ᱥᱟᱱᱛᱟᱲ ᱡᱟᱹᱛᱤᱭᱟᱜ ᱡᱚᱢ ᱠᱟᱛᱮ, ᱥᱟᱱᱛᱟᱲ ᱡᱟᱹᱛᱤᱭᱟᱜ ᱠᱟᱥᱴ ᱥᱟᱨᱴᱤᱯᱷᱤᱠᱮᱴ ᱦᱟᱛᱟᱣ ᱠᱟᱛᱮ, ᱚᱱᱟᱛᱮ ᱢᱟᱨᱟᱝ ᱠᱟᱛᱮ ᱛᱮᱦᱮᱧ ᱥᱟᱱᱛᱟᱲ ᱡᱟᱹᱛᱤ ᱨᱮᱭᱟᱜ ᱜᱟᱫᱫᱟᱨ ᱯᱮ ᱫᱮᱠᱷᱟᱣᱟ᱾ ᱟᱢᱨᱮᱱ ᱮᱨᱟ ᱦᱚᱯᱚᱱᱮᱢ ᱟᱹᱠᱷᱨᱤᱧ ᱠᱚᱣᱟ ᱵᱟᱢᱲᱮ ᱴᱷᱮᱱ᱾ ᱱᱚᱣᱟ ᱫᱚ ᱟᱞᱮ ᱥᱟᱢᱟᱱ ᱟᱥᱮᱠᱟ ᱥᱟᱶᱛᱮ ᱥᱟᱱᱟᱢ ᱠᱩᱢᱩᱴ ᱱᱚᱣᱟ ᱫᱚ ᱱᱤᱱᱫᱟᱭᱮᱜᱼᱟ, ᱜᱷᱨᱚᱬᱟᱭᱮᱜᱼᱟᱭ, ᱪᱷᱤ ᱛᱷᱩᱣᱟᱜ ᱠᱟᱱᱟᱭ᱾ ᱟᱢᱟᱜ ᱱᱚᱣᱟ ᱠᱟᱹᱢᱤ ᱦᱚᱨᱟ ᱠᱚ ᱪᱷᱤ ᱛᱷᱩᱣᱟᱜ ᱠᱟᱱᱟᱭ᱾ ᱛᱤᱥ ᱦᱚᱸ ᱵᱟᱞᱮ ᱥᱟᱯᱳᱨᱴᱮᱜᱼᱟ᱾ ᱟᱫᱚ ᱜᱚᱢᱠᱮ ᱠᱚ, ᱫᱤᱥᱚᱢ ᱦᱚᱲ ᱠᱚ, ᱢᱟ ᱡᱳᱨ ᱛᱤ ᱟᱛᱮ ᱡᱚᱦᱟᱨ᱾ ᱱᱩᱭ ᱧᱮᱞᱮ ᱯᱮ, ᱱᱩᱭ ᱩᱨᱩᱢ ᱴᱷᱤᱠᱟᱹᱭᱮ ᱯᱮ᱾ ᱟᱫᱚ ᱱᱤᱛᱚᱜ ᱫᱷᱩᱢᱫᱷᱟᱢ ᱵᱚᱱ ᱪᱷᱩᱴᱟᱹᱣ ᱠᱚᱜᱼᱟ ᱥᱟᱨᱱᱟ ᱫᱷᱚᱨᱚᱢ ᱠᱳᱰ ᱦᱟᱛᱟᱣ ᱞᱟᱹᱜᱤᱫ᱾ ᱡᱚᱛᱚ ᱦᱚᱲᱟᱜ ᱢᱚᱱ ᱟᱹᱜᱩᱭ ᱢᱟ᱾ ᱰᱟᱦᱟᱨ ᱫᱚ ᱟᱯᱟᱱ ᱟᱹᱯᱤᱱ ᱨᱮᱦᱚᱸ ᱤᱠᱷᱟᱹᱱ ᱢᱤᱫ ᱴᱷᱮᱱ ᱜᱮᱵᱚᱱ ᱪᱟᱞᱟᱜ ᱠᱟᱱᱟ᱾ ᱱᱟᱯᱟᱭ ᱛᱮᱵᱚᱱ ᱥᱮᱱᱚᱜ ᱢᱟ, ᱱᱟᱯᱟᱭ ᱛᱮᱵᱚ ᱥᱮᱱᱚᱜ ᱢᱟ, ᱡᱟᱭᱜᱟ ᱨᱮᱵᱚ ᱥᱮᱴᱮᱨᱚᱜ ᱢᱟ, ᱫᱷᱚᱨᱚᱢ ᱠᱳᱰ ᱵᱚᱱ ᱴᱟᱲᱮ ᱚᱰᱚᱠ ᱢᱟ, ᱚᱱᱟ ᱜᱮᱵᱚ ᱨᱤᱠᱟᱹᱭ ᱢᱟ᱾ ᱟᱨ ᱱᱚᱝᱠᱟᱱ ᱫᱷᱚᱨᱚᱢ ᱵᱟᱹᱭᱨᱤ ᱠᱚᱫᱚ ᱧᱮᱞ ᱪᱤᱭᱟᱹ ᱠᱚᱯᱮ, ᱧᱮᱞ ᱴᱷᱤᱠᱟᱹ ᱩᱛᱟᱹᱨ ᱠᱚᱯᱮ, ᱟᱨ ᱟᱡ ᱛᱩᱞᱩᱡ ᱵᱚ ᱜᱟᱯᱟᱞ ᱢᱟᱨᱟᱣᱟ᱾ ᱟᱡ ᱪᱮᱫ ᱮ ᱟᱸᱥᱚᱜ ᱠᱟᱱᱟ? ᱡᱩᱫᱤ ᱦᱤᱱᱫᱩ ᱥᱟᱱᱟᱭᱮ ᱠᱟᱱᱟ, ᱦᱤᱱᱫᱩ ᱩᱛᱟᱹᱨ ᱦᱚᱪᱚᱣᱟᱱᱮ, ᱵᱟᱵᱲᱮ ᱥᱟᱱᱟᱭᱮ ᱠᱟᱱᱟ, ᱵᱟᱵᱲᱮ ᱦᱚᱪᱚᱣᱟᱱᱮ, ᱠᱷᱨᱤᱥᱴᱟᱱ ᱥᱟᱱᱟᱭᱮ ᱠᱟᱱᱟ, ᱠᱷᱨᱤᱥᱴᱟᱱ ᱦᱚᱪᱚᱣᱟᱱᱮ, ᱱᱟᱱᱟ ᱦᱩᱱᱟᱹᱨ ᱦᱚᱪᱚᱣᱟᱱᱮ, ᱠᱳᱭ ᱯᱷᱚᱨᱚᱠ ᱵᱟᱭ ᱯᱟᱲᱟᱜᱼᱟ᱾ ᱤᱠᱷᱟᱹᱱ ᱟᱵᱚᱣᱟᱜ ᱡᱟᱭᱜᱟ ᱨᱮ ᱟᱵᱚ ᱩᱨᱤᱡ ᱵᱚᱱ ᱛᱟᱦᱮᱱᱟ᱾ ᱢᱟ ᱮᱱᱠᱷᱟᱱ ᱡᱚᱦᱟᱨ᱾